ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱭᱩᱴᱩᱵ ᱪᱮᱱᱮᱞ ᱛᱮ᱾ ᱛᱚ ᱯᱷᱨᱮᱱᱰ, ᱛᱮᱦᱮᱧ ᱡᱟᱦᱟᱸ ᱟᱯᱮ ᱴᱷᱮᱱ ᱟᱹᱜᱩ ᱥᱮᱴᱮᱨ ᱠᱟᱹᱧ ᱵᱷᱤᱰᱤᱭᱳ, ᱱᱚᱣᱟ ᱯᱩᱭᱞᱩ ᱵᱷᱤᱰᱤᱭᱳ ᱨᱮ ᱡᱟᱦᱟᱸ ᱤᱧ ᱟᱯᱮ ᱞᱟᱹᱭᱟᱫ ᱯᱮᱭᱟ HDFC bank ᱨᱮ ᱟᱯᱮ ᱮᱠᱟᱣᱩᱱᱴ ᱪᱮᱫ ᱞᱮᱠᱟ ᱨᱮᱯᱮ ᱠᱷᱩᱞᱟᱹ ᱠᱮᱭᱟ, ᱚᱱᱟ ᱤᱫᱤ ᱠᱟᱛᱮ ᱯᱩᱭᱞᱩ ᱵᱷᱤᱰᱤᱭᱳ ᱨᱤᱧ ᱞᱟᱹᱭ ᱠᱟᱫ ᱯᱮᱭᱟ᱾ ᱛᱚ ᱚᱱᱟ ᱮᱠᱟᱣᱩᱱᱴ ᱠᱷᱩᱞᱟᱹ ᱠᱟᱛᱮ ᱟᱯᱮ ᱴᱷᱮᱱ ᱥᱯᱤᱰ ᱯᱳᱥᱴ ᱛᱮ ᱵᱟ ᱯᱳᱥᱴᱟᱞ ᱛᱮ ᱟᱯᱮ ᱴᱷᱮᱱ ᱦᱤᱡᱩᱜᱼᱟ ᱯᱟᱥᱵᱩᱠ, ᱪᱮᱠ, ᱮᱸᱰᱮ ᱠᱷᱚᱱ ᱛᱮ ATM᱾ ᱛᱚ ᱟᱨ ᱢᱤᱫᱴᱤᱡ ᱚᱱᱟ ᱥᱟᱶᱛᱮ ᱪᱮᱫ ᱦᱤᱡᱩᱜ ᱠᱟᱱᱟ, ᱚᱱᱟ ᱦᱚᱸ ᱟᱯᱮᱧ ᱧᱮᱞ ᱦᱚᱪᱚᱭᱮᱫ ᱯᱮᱭᱟ᱾ ᱛᱚ ᱫᱮᱞᱟ ᱵᱚ ᱚᱱᱟ ᱜᱮ ᱟᱵᱚ ᱟᱱᱵᱚᱠᱥᱤᱝ ᱟᱵᱚ᱾ ᱛᱚ ᱟᱱᱵᱚᱠᱥᱤᱝ ᱢᱟᱲᱟᱝ ᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱚᱠᱚᱭ ᱡᱩᱫᱤ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱜᱷᱟᱱᱴᱤ ᱦᱤᱡᱩᱜᱼᱟ, ᱜᱷᱟᱱᱴᱤ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱤᱱᱟᱹ ᱫᱚ ᱡᱟᱦᱟᱸ ᱛᱤᱱ ᱜᱮ ᱤᱧ ᱵᱷᱤᱰᱤᱭᱳᱧ ᱟᱯᱞᱳᱰᱟ ᱟᱯᱮ ᱴᱷᱮᱱ ᱜᱷᱟᱱᱴᱤ ᱤᱫᱤ ᱠᱟᱛᱮ ᱥᱮᱴᱮᱨᱚᱜᱼᱟ᱾ ᱢᱟ ᱛᱚᱵᱮ ᱫᱮᱞᱟ ᱵᱚ ᱢᱟᱲᱟᱝ ᱥᱮᱫ ᱧᱮᱞ ᱢᱟ ᱟᱱᱵᱚᱠᱥᱤᱝ᱾ ᱛᱚ ᱯᱷᱨᱮᱱᱰ, ᱧᱮᱞ ᱢᱟ, HDFC bank ᱨᱮᱱᱟᱜ ᱡᱟᱦᱟᱸ ᱡᱮ ᱤᱧ ᱟᱯᱮᱧ ᱟᱯᱞᱟᱭᱮᱫ ᱯᱮ ᱛᱟᱦᱮᱸᱫ, ᱟᱯᱞᱟᱭ ᱠᱟᱛᱮᱧ ᱧᱮᱞ ᱦᱚᱪᱚ ᱠᱮᱫ ᱯᱮ ᱛᱟᱦᱮᱸᱫ ᱞᱟᱭᱤᱵᱷ ᱯᱨᱩᱯᱷ, ᱚᱱᱟ ᱱᱟᱝ ᱜᱮ ᱱᱤᱛᱚᱝ ᱦᱮᱡ ᱟᱠᱟᱱᱟ ᱯᱳᱥᱴ ᱛᱮ᱾ ᱛᱚ ᱱᱚᱣᱟ ᱦᱮᱡ ᱟᱠᱟᱱᱟ ᱡᱮ ᱪᱮᱫ ᱪᱮᱫ ᱦᱮᱡ ᱟᱠᱟᱱᱟ ᱚᱱᱟᱜᱮ ᱟᱯᱮᱧ ᱧᱮᱞ ᱦᱚᱪᱚ ᱯᱮ ᱞᱟᱹᱜᱤᱫ᱾ ᱛᱚ ᱧᱮᱞ ᱢᱟ, ᱱᱚᱰᱮ ᱚᱞ ᱟᱠᱟᱱᱟ HDFC bank. ᱱᱚᱣᱟ ᱟᱱᱵᱚᱠᱥᱤᱝ ᱟᱵᱚ, ᱮᱸᱰᱮ ᱠᱷᱚᱱ ᱛᱮ ᱪᱮᱫ ᱪᱮᱫ ᱢᱮᱱᱟᱜᱼᱟ ᱟᱯᱮ ᱱᱚᱣᱟ ᱧᱮᱞ ᱦᱚᱪᱚ ᱯᱮᱭᱟ᱾ ᱛᱚ ᱤᱧ ᱯᱩᱭᱞᱩ ᱛᱮᱦᱮᱧ ᱟᱱᱵᱚᱠᱥᱤᱝ ᱞᱮᱫᱼᱟ, ᱢᱟᱱᱮ ᱧᱮᱞ ᱤᱧ ᱵᱷᱤᱛᱨᱤ ᱨᱮ ᱪᱮᱫ ᱢᱮᱱᱟᱜᱼᱟ ᱪᱮᱫ ᱫᱚ ᱵᱟᱝᱟ᱾ ᱛᱚ ᱚᱱᱟᱜᱮ ᱟᱯᱮᱧ ᱧᱮᱞ ᱦᱚᱪᱚ ᱯᱮᱭᱟ ᱡᱮ ᱪᱮᱫ ᱪᱮᱫ ᱢᱮᱱᱟᱜᱼᱟ ᱢᱮᱱᱛᱮ᱾ ᱛᱚ ᱧᱮᱞ ᱢᱟ, ᱯᱩᱭᱞᱩ ᱱᱚᱰᱮ ᱛᱟᱦᱮᱸ ᱠᱚᱜᱼᱟ ᱚᱞ, ᱡᱟᱦᱟᱸ ᱠᱤ ᱤᱧᱟᱹᱜ ᱧᱩᱛᱩᱢ ᱠᱚ, ᱮᱰᱨᱮᱥ ᱠᱚ, ᱡᱮ ᱱᱚᱣᱟ ᱮᱰᱨᱮᱥ ᱛᱮ ᱦᱮᱡ ᱟᱠᱟᱱᱟ ᱢᱮᱱᱛᱮ᱾ ᱛᱚ ᱤᱱᱟᱹ ᱛᱟᱭᱚᱢ ᱱᱚᱣᱟ ᱠᱚᱫᱚ ᱦᱩᱭᱩᱜ ᱠᱟᱱᱟ ᱤᱱᱯᱷᱚᱨᱢᱮᱥᱚᱱ, ᱡᱮ ATM ᱨᱮᱱᱟᱝ, ᱚᱱᱟ ᱨᱮᱱᱟᱝ ᱤᱱᱯᱷᱚᱨᱢᱮᱥᱚᱱ ᱱᱚᱣᱟ ᱢᱮᱱᱟᱜᱼᱟ᱾ ᱛᱚ ᱮᱸᱰᱮ ᱠᱷᱚᱱ ᱛᱮ ᱱᱚᱰᱮ ᱦᱮᱡ ᱟᱠᱟᱱᱟ ᱟᱨᱜᱮ ᱯᱷᱳᱱ ᱵᱮᱝᱠᱤᱝ ᱱᱚᱢᱵᱚᱨ, ᱡᱟᱦᱟᱸ ᱡᱮ ᱱᱚᱰᱮ ᱠᱚᱱᱴᱟᱠᱴ ᱱᱚᱢᱵᱚᱨ ᱮᱢ ᱟᱠᱟᱫᱼᱟᱭ, ᱯᱷᱳᱱ ᱵᱮᱝᱠᱤᱝ, ᱡᱟᱦᱟᱸ ᱡᱮ ᱢᱩᱢᱵᱟᱭ, ᱯᱩᱱᱮ, ᱚᱱᱠᱟᱜᱮ ᱟᱞᱟᱜᱽ ᱟᱞᱟᱜᱽ ᱥᱴᱮᱴ ᱨᱮᱱᱟᱝ ᱯᱷᱳᱱ ᱵᱮᱝᱠᱤᱝ ᱱᱚᱢᱵᱚᱨᱮ ᱮᱢ ᱟᱠᱟᱫᱼᱟ᱾ ᱮᱸᱰᱮ ᱠᱷᱚᱱ ᱛᱮ ᱟᱨ ᱪᱮᱫ ᱠᱟᱱᱟ ᱱᱚᱣᱟ? ᱱᱚᱣᱟ ᱦᱚᱸ ᱚᱱᱠᱟᱜᱮ ᱮᱠᱟᱣᱩᱱᱴ, ᱨᱮᱱᱟᱝ ᱤᱱᱯᱷᱚᱨᱢᱮᱥᱚᱱᱮ ᱮᱢ ᱟᱠᱟᱫᱼᱟ᱾ ᱛᱚ ᱱᱚᱣᱟ ᱦᱚᱸ ᱟᱛᱟᱢᱟᱵᱚ᱾ ᱤᱱᱟᱹ ᱠᱷᱚᱱ ᱛᱮ ᱱᱚᱣᱟ ᱦᱮᱡ ᱮᱱᱟ ᱪᱮᱫ? ᱛᱚ ᱱᱚᱣᱟ ᱦᱩᱭᱩᱜ ᱠᱟᱱᱟ ᱠᱟᱨᱰ ᱤᱫᱤ ᱠᱟᱛᱮ ᱮᱢ ᱟᱠᱟᱫᱼᱟᱭ ᱡᱮ ᱱᱚᱣᱟ ᱯᱷᱨᱤ ᱤᱱᱥᱩᱨᱮᱱᱥ ᱠᱚᱵᱷᱚᱨ ᱤᱫᱤ ᱠᱟᱛᱮ ᱱᱚᱰᱮ ᱛᱤᱱᱟᱹᱜ ᱜᱟᱱ ᱮᱢ ᱟᱠᱟᱫᱼᱟ, ᱮᱸᱰᱮ ᱠᱷᱚᱱ ᱛᱮ ᱱᱚᱣᱟ ᱠᱟᱨᱰ ᱤᱫᱤ ᱠᱟᱛᱮ ᱦᱚᱸ ᱮᱢ ᱟᱠᱟᱫᱼᱟ᱾ ᱛᱚ ᱧᱮᱞ ᱢᱮ, ᱱᱚᱰᱮ ᱤᱱᱥᱩᱨᱮᱱᱥ ᱠᱚᱵᱷᱚᱨ ᱢᱮᱱᱟᱜᱼᱟ, ᱟᱯᱮ ᱡᱩᱫᱤ HDFC bank ᱨᱮᱯᱮ ᱤᱱᱥᱩᱨᱮᱱᱥ ᱠᱷᱟᱱ ᱫᱚ᱾ ᱛᱚ ᱤᱱᱟᱹ ᱛᱟᱭᱚᱢ ᱱᱚᱰᱮ ᱦᱮᱡ ᱮᱱᱟ, ᱱᱚᱣᱟ ᱫᱚ ᱪᱮᱫ ᱠᱟᱱᱟ? ᱛᱚ ᱤᱱᱟᱹ ᱛᱟᱭᱚᱢ ᱱᱚᱣᱟ ᱫᱚ ᱪᱮᱫ ᱦᱩᱭᱩᱜ ᱠᱟᱱᱟ? ᱱᱚᱣᱟ ᱫᱚ ᱦᱩᱭᱩᱜ ᱠᱟᱱᱟ HDFC bank ᱢᱤᱞᱮᱱᱤᱭᱟ᱾ ᱛᱚ ᱱᱚᱣᱟ ᱫᱚ ᱦᱩᱭᱩᱜ ᱠᱟᱱᱟ ᱠᱟᱨᱰ ᱠᱟᱱᱟ, ᱱᱚᱣᱟ ᱧᱩᱛᱩᱢ ᱛᱤᱧ ᱮᱸᱰᱮ ᱠᱷᱚᱱ ᱛᱮ ᱟᱰᱨᱮᱥ, ᱱᱚᱣᱟ ᱟᱰᱨᱮᱥ ᱨᱮ ᱦᱮᱡ ᱟᱠᱟᱱᱟ᱾ ᱛᱚ ᱪᱤᱯ ᱰᱮᱵᱤᱴ ᱠᱟᱨᱰ ᱠᱟᱱᱟ ᱱᱚᱣᱟ ᱫᱚ᱾ ᱛᱚ ᱱᱚᱰᱮ ᱧᱮᱞ ᱢᱟ, ᱡᱚᱡᱚᱢ ᱥᱮᱫ ᱨᱮ ᱢᱮᱱᱟᱜᱼᱟ, ᱠᱟᱨᱰ ᱱᱚᱢᱵᱚᱨ ᱢᱮᱱᱟᱜᱼᱟ᱾ ᱮᱸᱰᱮ ᱠᱷᱚᱱ ᱛᱮ ᱱᱚᱰᱮ ᱰᱮᱞᱤ ᱢᱳᱢᱮᱥᱴᱤ ᱥᱚᱯᱤᱝ ᱞᱤᱢᱤᱴ ATM ᱮ ᱮᱢ ᱟᱠᱟᱫᱼᱟ 35,000 ᱠᱷᱚᱱᱟᱜ 5,000 ᱵᱷᱤᱛᱨᱤ ᱨᱮ᱾ ᱛᱚ ᱱᱚᱣᱟ ᱠᱟᱨᱰ ᱧᱮᱞ ᱢᱟ, HDFC debit card ᱱᱚᱰᱮ ᱚᱞ ᱠᱟᱱᱟ ᱰᱮᱵᱤᱴ᱾ ᱮᱸᱰᱮ ᱠᱷᱚᱱ ᱛᱮ ᱱᱚᱰᱮ ᱢᱤᱞᱮᱱᱤᱭᱟ ᱠᱟᱨᱰ ᱠᱟᱱᱟ᱾ ᱛᱚ ᱱᱚᱣᱟ ᱦᱩᱭᱩᱜ ᱠᱟᱱᱟ ᱣᱟᱨᱞᱰ ᱨᱮ ᱱᱚᱣᱟ ᱪᱟᱹᱞᱩ ᱠᱮᱭᱟ᱾ ᱛᱚ ᱱᱚᱰᱮ ᱚᱞ ᱠᱟᱱᱟ ᱣᱟᱨᱞᱰ ᱨᱮ᱾ ᱛᱚ ᱱᱚᱰᱮ ᱧᱮᱞ ᱢᱮ ᱣᱟᱨᱞᱰ, ᱤᱧᱟᱹᱜ ᱧᱩᱛᱩᱢ ᱱᱚᱰᱮ ᱮᱢ ᱢᱮᱱᱟᱜᱼᱟ᱾ ᱛᱚ ᱦᱟᱱᱟ ᱯᱟᱥᱴᱟ ᱫᱚ ᱠᱟᱨᱰ ᱱᱚᱢᱵᱚᱨ ᱠᱚ ᱢᱮᱱᱟᱜᱼᱟ᱾ ᱮᱸᱰᱮ ᱠᱷᱚᱱ ᱛᱮ ᱱᱚᱣᱟ ᱪᱮᱫ ᱠᱟᱱᱟ? ᱱᱚᱣᱟ ᱦᱩᱭᱩᱜ ᱠᱟᱱᱟ ᱥᱮᱵᱷᱤᱝ ᱟᱠᱟᱣᱩᱱᱴ, ᱥᱮᱞᱟᱨᱤ ᱟᱠᱟᱣᱩᱱᱴ, ᱮᱸᱰᱮ ᱠᱷᱚᱱ ᱛᱮ ᱠᱚᱨᱮᱱᱴ ᱟᱠᱟᱣᱩᱱᱴ, ᱠᱚᱨᱮᱱᱴ ᱟᱠᱟᱣᱩᱱᱴ᱾ ᱛᱚ ᱚᱱᱟ ᱨᱮᱱᱟᱜ ᱤᱱᱯᱷᱚᱨᱢᱮᱥᱚᱱ ᱜᱮ ᱱᱚᱰᱮ ᱮᱢ ᱟᱠᱟᱫᱼᱟᱭ᱾ ᱮᱸᱰᱮ ᱠᱷᱚᱱ ᱛᱮ ᱱᱚᱣᱟ ᱪᱮᱫ ᱠᱟᱱᱟ ᱧᱮᱞᱟᱵᱚ᱾ ᱛᱚ ᱱᱚᱣᱟ ᱦᱩᱭᱩᱜ ᱠᱟᱱᱟ ᱯᱟᱥᱵᱩᱠ ᱠᱟᱱᱟ᱾ ᱛᱚ ᱯᱟᱥᱵᱩᱠ ᱱᱚᱣᱟ ᱯᱩᱭᱞᱩ ᱟᱯᱮ ᱵᱮᱝᱠ ᱛᱮ ᱥᱮᱱ ᱦᱩᱭ ᱟᱯᱮᱭᱟ᱾ ᱵᱮᱝᱠ ᱛᱮ ᱥᱮᱱ ᱠᱟᱛᱮ ᱟᱯᱮ ᱛᱚ ᱧᱮᱞ ᱢᱟ, ᱱᱚᱣᱟ ᱯᱟᱥᱵᱩᱠ ᱠᱟᱱᱟ, ᱱᱚᱣᱟ ᱵᱮᱝᱠ ᱨᱮᱱᱟᱜ ᱮᱰᱨᱮᱥ ᱠᱟᱱᱟ, ᱱᱚᱣᱟ ᱤᱧᱟᱹᱜ ᱮᱰᱨᱮᱥ ᱠᱟᱱᱟ᱾ ᱛᱚ ᱱᱚᱣᱟ ᱟᱯᱮ ᱵᱮᱝᱠ ᱛᱮ ᱥᱮᱱ ᱠᱟᱛᱮ ᱱᱚᱣᱟ ᱟᱯᱮ ᱯᱮ ᱟᱠᱴᱤᱵᱷ ᱠᱮᱭᱟ᱾ ᱛᱚ ᱟᱯᱮ ᱞᱤᱢᱤᱴ ᱩᱱ ᱡᱚᱦᱚᱜ ᱤᱧ ᱧᱮᱞ ᱦᱚᱪᱚ ᱟᱠᱟᱫ ᱯᱮᱭᱟ ᱡᱮ 5,000᱾ ᱛᱚ ᱯᱨᱚᱰᱟᱠᱴ ᱠᱳᱰ ᱦᱩᱭᱩᱜ ᱠᱟᱱᱟ ᱢᱤᱱᱤ ᱥᱮᱵᱷᱤᱝ ᱮᱠᱟᱣᱩᱱᱴ ᱠᱟᱱᱟ, ᱛᱚ ᱡᱚᱛᱚ ᱠᱷᱚᱱᱟᱜ ᱦᱩᱰᱤᱧ ᱥᱮᱵᱷᱤᱝ ᱮᱠᱟᱣᱩᱱᱴ᱾ ᱛᱚ ᱱᱚᱣᱟ ᱟᱯᱮ ᱯᱟᱥᱵᱩᱠ ᱥᱟᱵ ᱠᱟᱛᱮ ᱵᱮᱝᱠ ᱛᱮᱯᱮ ᱥᱮᱱᱚᱜᱼᱟ, ᱮᱸᱰᱮ ᱠᱷᱚᱱ ᱛᱮ ᱟᱯᱮ ᱮᱠᱟᱣᱩᱱᱴ ᱱᱚᱢᱵᱚᱨ ᱮᱢ ᱠᱟᱛᱮ ᱚᱸᱰᱮ ᱰᱤᱯᱚᱡᱤᱴ ᱟᱯᱮ 5000, ᱛᱚᱵᱮ ᱮᱱᱟᱝ ᱡᱟᱭᱠᱤ ᱱᱚᱣᱟ ᱮᱠᱴᱤᱵᱷᱚᱜᱼᱟ᱾ ᱛᱚ ᱟᱯᱮ ᱚᱱᱟ ᱮᱴᱤᱮᱢ ᱫᱚ ᱟᱯᱮ ᱮᱠᱴᱤᱵᱷ ᱟᱯᱮ HDFC ᱡᱟᱦᱟᱸ ᱛᱟᱦᱮᱸ ᱠᱚᱜ ᱠᱟᱱᱟ ᱮᱴᱤᱮᱢ ᱥᱮᱱᱴᱟᱨ, ᱚᱸᱰᱮ ᱟᱯᱮ ᱚᱱᱟ ᱯᱮ ᱮᱠᱴᱤᱵᱷᱟ᱾ ᱛᱚ ᱱᱚᱣᱟ ᱧᱮᱞ ᱢᱟ, ᱱᱚᱣᱟ ᱫᱚ ᱦᱩᱭᱩᱜ ᱠᱟᱱᱟ ᱪᱮᱠ ᱵᱩᱠ ᱠᱟᱱᱟ᱾ ᱱᱚᱣᱟ ᱪᱮᱠ ᱵᱩᱠ ᱱᱚᱰᱮ ᱤᱧᱟᱹᱜ ᱧᱩᱛᱩᱢ ᱠᱚ, ᱮᱰᱨᱮᱥ ᱠᱚ, ᱮᱸᱰᱮ ᱠᱷᱚᱱ ᱛᱮ ᱢᱳᱵᱟᱭᱤᱞ ᱱᱚᱢᱵᱚᱨ ᱠᱚ ᱮᱢ ᱟᱠᱟᱫᱼᱟ᱾ ᱱᱚᱣᱟ ᱪᱮᱠ ᱵᱩᱠ ᱛᱟᱦᱮᱱ ᱠᱟᱱᱟ ᱢᱚᱬᱮ ᱜᱚᱴᱟᱝ, ᱢᱚᱬᱮ ᱜᱚᱴᱟᱝ ᱯᱩᱭᱞᱩ ᱯᱮ ᱧᱟᱢᱟ᱾ ᱮᱸᱰᱮ ᱠᱷᱚᱱ ᱛᱮ ᱟᱯᱮ ᱡᱩᱫᱤ ᱨᱮ ᱟᱨ ᱜᱮ ᱪᱮᱠ ᱵᱩᱠ ᱯᱮ ᱮᱯᱞᱟᱭᱟ, ᱮᱱᱠᱷᱟᱱ ᱫᱚ ᱟᱯᱮ 10ᱴᱤ ᱯᱮ ᱧᱟᱢᱟ᱾ ᱛᱚ ᱧᱮᱞ ᱢᱮ, ᱱᱚᱣᱟ ᱫᱚ ᱱᱚᱰᱮ ᱟᱯᱮ ᱡᱟᱦᱟᱸ ᱪᱮᱠ ᱱᱚᱢᱵᱚᱨ ᱯᱮ ᱮᱢᱟ, ᱮᱸᱰᱮ ᱠᱷᱚᱱ ᱛᱮ ᱪᱮᱠ ᱤᱭᱩᱡᱽ ᱱᱳᱴ ᱟᱯᱮ ᱪᱮ ᱱᱚᱰᱮ ᱤᱭᱩᱡᱽ ᱠᱮᱭᱟ ᱯᱮ ᱚᱠᱟ ᱚᱠᱟ, ᱮᱸᱰᱮ ᱠᱷᱚᱱ ᱛᱮ ᱱᱚᱰᱮ ᱰᱮᱴ ᱟᱨ ᱤᱭᱟᱨ ᱠᱚ ᱚᱸᱰᱮ ᱯᱮ ᱮᱢᱟ᱾ ᱮᱸᱰᱮ ᱠᱷᱚᱱ ᱛᱮ ᱱᱚᱰᱮ ᱟᱢᱟᱣᱩᱱᱴ ᱯᱮ ᱮᱢᱟ, ᱵᱟᱞᱟᱱᱥ ᱛᱤᱱᱟᱹᱜ ᱛᱟᱦᱮᱱᱟ ᱚᱱᱟ ᱯᱮ ᱮᱢᱟ, ᱨᱤᱢᱟᱨᱠ ᱯᱮ ᱮᱢᱟ᱾ ᱛᱚ ᱡᱮᱢᱚᱱ ᱱᱚᱰᱮ ᱯᱮ ᱚᱞ ᱟᱠᱟᱱᱟ ᱪᱮᱛᱟᱱ ᱨᱮ, ᱱᱚᱰᱮ ᱯᱮ ᱚᱞ ᱟᱠᱟᱱᱟ, ᱯᱮ ᱯᱮ ᱮᱢᱟ, ᱮᱸᱰᱮ ᱠᱷᱚᱱ ᱛᱮ ᱨᱩᱯᱤᱥ ᱯᱮ ᱮᱢᱟ, ᱮᱸᱰᱮ ᱠᱷᱚᱱ ᱛᱮ ᱱᱚᱰᱮ ᱛᱤᱱᱟᱹᱜ ᱟᱢᱟᱣᱩᱱᱴ ᱱᱚᱰᱮ ᱯᱮ ᱮᱢᱟ, ᱱᱚᱰᱮ ᱤᱝᱞᱤᱥ ᱛᱮ ᱯᱮ ᱮᱢᱟ, ᱱᱚᱰᱮ ᱣᱟᱨᱰ ᱛᱮ ᱯᱮ ᱮᱢᱟ, ᱱᱚᱰᱮ ᱚᱠᱠᱷᱚᱨ ᱛᱮ ᱯᱮ ᱮᱢᱟ, ᱮᱸᱰᱮ ᱠᱷᱚᱱ ᱛᱮ ᱱᱚᱰᱮ ᱟᱯᱮ ᱚᱴᱳᱢᱮᱴᱤᱠᱞᱤ ᱚᱞ ᱛᱟᱦᱮᱸ ᱠᱚᱜᱼᱟ᱾ ᱛᱚ ᱟᱨ ᱪᱮᱫ ᱦᱚᱸ ᱵᱟᱝᱟ, ᱟᱯᱮ ᱪᱮᱫ ᱞᱮᱠᱟᱛᱮ ᱯᱮ ᱮᱢ ᱫᱟᱲᱮᱭᱟᱜᱼᱟ᱾ ᱛᱚ ᱯᱷᱨᱮᱱᱰ, ᱱᱚᱣᱟ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱡᱮ ᱟᱯᱮ ᱟᱱᱵᱚᱠᱥᱤᱝ ᱮᱫ ᱯᱮᱭᱟ HDFC bank ᱨᱮᱱᱟᱝ ᱡᱟᱦᱟᱸ ᱵᱚᱦᱤ ᱠᱚ, ᱮᱴᱤᱮᱢ ᱠᱚ, ᱪᱮᱠ ᱠᱚ ᱦᱮᱡ ᱟᱠᱟᱱᱟ᱾ ᱮᱸᱰᱮ ᱠᱷᱚᱱ ᱛᱮ ᱟᱨᱜᱮ ᱱᱚᱣᱟ ᱧᱮᱞᱟ ᱪᱮᱫ ᱠᱟᱱᱟ᱾ ᱛᱚ ᱱᱚᱰᱮ ᱨᱮᱡᱤᱥᱴᱨᱮᱥᱚᱱ ᱯᱳᱥᱴ ᱮᱰ ᱚᱞ ᱟᱠᱟᱱᱟ᱾ ᱛᱚ ᱱᱚᱣᱟ ᱡᱟᱦᱟᱸ ᱵᱩᱡᱷᱟᱹᱜ ᱠᱟᱱᱟ, ᱱᱚᱣᱟ ᱫᱚ ᱢᱳᱵᱟᱭᱤᱞ ᱵᱮᱝᱠᱤᱝ ᱠᱚ ᱠᱳᱰ ᱱᱚᱰᱮ ᱢᱮᱱᱟᱜᱼᱟ᱾ ᱛᱚ ᱱᱚᱣᱟ ᱦᱩᱭᱩᱜ ᱠᱟᱱᱟ ᱱᱚᱰᱮ ᱮᱠᱟᱣᱩᱱᱴ ᱱᱚᱢᱵᱚᱨ ᱛᱟᱦᱮᱱ ᱠᱟᱱᱟ, ᱱᱚᱢᱵᱚᱨ ᱛᱟᱦᱮᱱ ᱠᱟᱱᱟ, ᱮᱰᱨᱮᱥ ᱛᱟᱦᱮᱱ ᱠᱟᱱᱟ᱾ ᱮᱸᱰᱮ ᱠᱷᱚᱱ ᱛᱮ ᱱᱚᱰᱮ ᱪᱮᱠᱵᱩᱠ ᱛᱟᱦᱮᱱ ᱠᱟᱱᱟ, ᱮᱴᱤᱮᱢ ᱛᱟᱦᱮᱱ ᱠᱟᱱᱟ, ᱯᱟᱥᱵᱩᱠ ᱛᱟᱦᱮᱱ, ᱱᱮᱴ ᱵᱮᱝᱠᱤᱝ ᱯᱤᱱ᱾ ᱛᱚ ᱱᱚᱣᱟ ᱫᱚ ᱦᱩᱭᱩᱜ ᱠᱟᱱᱟ ᱱᱮᱴ ᱵᱮᱝᱠᱤᱝ ᱯᱤᱱ᱾ ᱛᱚ ᱟᱯᱮ ᱞᱟᱹᱭᱟᱫ ᱯᱮᱭᱟᱹᱧ ᱪᱮᱫ ᱮᱴᱤᱮᱢ ᱠᱟᱨᱰ ᱢᱮᱱᱟᱜᱼᱟ 2 ᱱᱚᱢᱵᱚᱨ ᱨᱮ, 1 ᱱᱚᱢᱵᱚᱨ ᱨᱮ ᱢᱮᱱᱟᱜᱼᱟ ᱪᱮᱠᱵᱩᱠ᱾ ᱧᱮᱞ ᱢᱮ, 1 ᱱᱚᱢᱵᱚᱨ ᱨᱮ ᱢᱮᱱᱟᱜᱼᱟ ᱪᱮᱠᱵᱩᱠ, ᱮᱸᱰᱮ ᱠᱷᱚᱱ ᱛᱮ ᱛᱟᱦᱮᱱ ᱠᱟᱱᱟ ᱮᱴᱤᱮᱢ ᱠᱟᱨᱰ, ᱮᱸᱰᱮ ᱠᱷᱚᱱ ᱛᱮ ᱛᱟᱦᱮᱱ ᱠᱟᱱᱟ ᱯᱟᱥᱵᱩᱠ, ᱮᱸᱰᱮ ᱠᱷᱚᱱ ᱛᱮ ᱱᱚᱣᱟ ᱛᱟᱦᱮᱱ ᱠᱟᱱᱟ ᱡᱮ ᱱᱮᱴ ᱵᱮᱝᱠᱤᱝ ᱟᱭ ᱯᱤᱱ᱾ ᱛᱚ ᱱᱮᱴ ᱵᱮᱝᱠᱤᱝ ᱟᱯᱮ ᱯᱮ ᱤᱭᱩᱡᱟ, ᱛᱚ ᱟᱭ ᱯᱤᱱ ᱱᱚᱣᱟ ᱵᱷᱤᱛᱨᱤ ᱨᱮ ᱢᱮᱱᱟᱜᱼᱟ᱾ ᱛᱚ ᱯᱷᱨᱮᱱᱰ, ᱛᱚ ᱧᱮᱞ ᱠᱮᱜᱼᱟ ᱯᱮ ᱪᱮᱫ ᱪᱮᱫ ᱟᱯᱮ ᱮᱢᱟ ᱯᱮ ᱠᱟᱱᱟᱭ᱾ ᱱᱚᱣᱟ ᱫᱚ ᱮᱯᱞᱟᱭ ᱡᱚᱦᱚᱜ ᱜᱮ ᱮᱯᱞᱟᱭ ᱠᱟᱱᱟ ᱡᱮ ᱱᱮᱴ ᱵᱮᱝᱠᱤᱝ ᱠᱚ, ᱚᱱᱟ ᱤᱠᱟᱹᱛᱮ ᱱᱮᱴ ᱵᱮᱝᱠᱤᱝ ᱟᱭ ᱯᱤᱱ ᱟᱡ ᱮ ᱮᱢ ᱟᱠᱟᱫᱼᱟ᱾ ᱛᱚ ᱯᱷᱨᱮᱱᱰ, ᱱᱚᱣᱟ ᱟᱱᱵᱚᱠᱥᱤᱝ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱡᱟᱣ ᱞᱮᱠᱟ ᱜᱮ ᱟᱯᱮ ᱠᱚᱢᱮᱱᱴ ᱯᱮ᱾ ᱮᱸᱰᱮ ᱠᱷᱚᱱ ᱛᱮ ᱵᱷᱤᱰᱤᱭᱳ ᱥᱮᱭᱟᱨ ᱯᱮ, ᱡᱮᱢᱛᱤ ᱥᱟᱱᱛᱟᱲ ᱵᱚᱭᱦᱟ ᱠᱚᱦᱚᱸ ᱟᱠᱚ ᱚᱱᱞᱟᱭᱤᱱ ᱛᱮ ᱡᱮᱢᱛᱤ ᱯᱟᱥᱵᱩᱠ ᱠᱚᱦᱚᱸ ᱠᱚ ᱠᱷᱩᱞᱟᱹᱣ ᱫᱟᱲᱮᱭᱟᱜᱼᱟ᱾ ᱛᱚ ᱤᱧ ᱵᱷᱤᱰᱤᱭᱳ ᱞᱤᱝᱠ ᱤᱧ ᱮᱢ ᱟᱠᱟᱫᱼᱟ ᱰᱤᱥᱠᱨᱤᱯᱥᱚᱱ ᱨᱮ, ᱚᱱᱟ ᱵᱷᱤᱰᱤᱭᱳ ᱞᱤᱝᱠ ᱨᱮ ᱠᱞᱤᱠ ᱠᱟᱛᱮ ᱟᱯᱮ ᱚᱱᱟ ᱵᱷᱤᱰᱤᱭᱳ ᱦᱚᱸᱯᱮ ᱧᱮᱞ ᱠᱮᱭᱟ ᱡᱮ ᱚᱠᱚᱭ ᱠᱚ ᱡᱩᱫᱤ ᱚᱱᱟ ᱵᱷᱤᱰᱤᱭᱳ ᱵᱟᱯᱮ ᱧᱮᱞ ᱟᱠᱟᱫᱼᱟ, ᱪᱮᱫ ᱞᱮᱠᱟ ᱟᱯᱮ ᱯᱮ ᱮᱯᱞᱟᱭ ᱠᱮᱭᱟ ᱢᱮᱱᱛᱮ HDFC bank ᱨᱮ ᱮᱠᱟᱣᱩᱱᱴ᱾ ᱛᱚ ᱢᱟ ᱛᱚᱵᱮ ᱡᱚᱦᱟᱨ ᱜᱮ᱾